ᱥᱟᱱᱟᱢ ᱠᱚᱜᱮ ᱤᱧᱟᱹᱜ ᱤᱭᱩᱴᱩᱵᱽ ᱪᱮᱱᱮᱞ ᱛᱮ ᱥᱟᱹᱜᱩᱱ ᱫᱟᱨᱟᱢ᱾ ᱛᱚᱵᱮ ᱧᱮᱞ ᱫᱟᱲᱮᱭᱟᱜ ᱠᱟᱱᱟ ᱯᱮ, ᱤᱧᱤᱡ ᱵᱤᱴᱤ ᱛᱤᱧ ᱱᱚᱰᱮ ᱟᱹᱰᱤ ᱨᱟᱹᱥᱠᱟᱹ ᱨᱮ ᱢᱮᱱᱟᱭᱟ, ᱵᱤᱱᱫᱟᱥ ᱢᱮᱱᱟᱭᱟ᱾ ᱛᱚ ᱮᱱᱮᱡ ᱵᱟᱲᱟᱭᱮᱫᱼᱟᱭ, ᱟᱡ ᱵᱟᱵᱟ ᱪᱟᱹᱞᱩ ᱞᱮᱫᱼᱟᱭ ᱛᱚ ᱥᱮᱨᱮᱧ, ᱚᱱᱟ ᱥᱮᱨᱮᱧ ᱛᱮᱜᱮ ᱮᱱᱮᱡ ᱵᱟᱲᱟᱭᱮᱫᱼᱟᱭ, ᱫᱚᱱ ᱵᱟᱲᱟᱭᱮᱫᱼᱟᱭ᱾ ᱜᱤᱫᱽᱨᱟᱹ ᱦᱚᱲᱟᱜ ᱡᱟᱦᱟᱸ ᱞᱮᱠᱟ ᱠᱚ ᱠᱟᱹᱢᱤ ᱵᱟᱲᱟᱭᱟᱠᱚ, ᱤᱱᱟᱹ ᱠᱚᱜᱮ ᱠᱟᱹᱢᱤ ᱵᱟᱲᱟ ᱠᱟᱱᱟᱭ᱾ ᱟᱫᱮᱭᱟᱹᱧ ᱟᱨ ᱤᱱᱟᱹᱜ ᱛᱮᱫᱚ ᱟᱡ ᱵᱟᱵᱟ ᱥᱚᱲᱮ ᱧᱮᱞᱮᱫ ᱛᱟᱦᱮᱸᱫ ᱟᱨ ᱟᱡ ᱮᱱᱮᱡ ᱵᱷᱟᱜᱟᱣ ᱦᱚᱪᱚ ᱟᱛᱮ ᱚᱱᱟ ᱥᱚᱲᱮ ᱜᱮ ᱤᱧ ᱦᱚᱸ ᱮᱢᱟ ᱫᱮᱭᱟ᱾ ᱟᱫᱚ ᱜᱤᱫᱽᱨᱟᱹ ᱦᱚᱲ ᱠᱟᱱᱟᱭ ᱥᱮ, ᱛᱚ ᱧᱤᱫᱟᱹ ᱟᱠᱟᱱ ᱠᱷᱟᱱ ᱜᱮ ᱟᱡ ᱫᱚ ᱩᱥᱟᱹᱨᱟ ᱫᱷᱟᱨᱟ ᱜᱮ ᱡᱚᱢ ᱥᱟᱱᱟᱭᱮᱭᱟ᱾ ᱟᱫᱚ ᱟᱡ ᱵᱟᱠᱷᱨᱟ ᱫᱚ ᱞᱟᱦᱟ ᱨᱤᱧ ᱤᱥᱤᱱ ᱞᱮᱫ ᱛᱟᱦᱮᱸᱫ᱾ ᱤᱱᱟᱹ ᱯᱚᱨᱮᱛᱮ ᱟᱡ ᱮᱱᱮᱡ ᱦᱩᱭ ᱵᱟᱲᱟ ᱠᱟᱛᱮ ᱟᱹᱰᱤ ᱜᱟᱱᱮᱢ ᱮᱱᱮᱡ ᱠᱮᱭᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱟᱡ ᱞᱟᱹᱜᱤᱫ ᱥᱚᱲᱮ, ᱟᱨ ᱚᱱᱟᱜᱮ ᱠᱟᱹᱡ ᱤᱧ ᱟᱡᱚᱣᱟᱭ ᱠᱟᱱᱟ᱾ ᱟᱨ ᱚᱱᱠᱟ ᱫᱚ ᱪᱮᱫ ᱦᱚᱸ ᱵᱟᱭ ᱵᱟᱪᱷᱟᱣᱟᱭ, ᱡᱟᱦᱟᱸᱢ ᱮᱢᱟᱭᱟ ᱡᱚᱢ ᱜᱮᱭᱟᱭ᱾ ᱟᱫᱚ ᱚᱱᱠᱟ ᱰᱷᱮᱨ ᱫᱚ ᱵᱟᱭ ᱡᱚᱢᱟ, ᱮᱴᱟᱜ ᱜᱤᱫᱽᱨᱟᱹ ᱠᱚ ᱞᱮᱠᱟ ᱫᱚ ᱠᱟᱹᱡ ᱠᱟᱹᱡ ᱮ ᱡᱚᱢᱟᱭ, ᱢᱮᱱᱠᱷᱟᱱ ᱡᱟᱦᱟᱸᱢ ᱮᱢᱟᱭᱟ ᱡᱚᱢ ᱫᱚ ᱡᱚᱢ ᱜᱮᱭᱟᱭ᱾ ᱛᱚ ᱧᱮᱞ ᱫᱟᱲᱮᱭᱟᱭ ᱠᱟᱱᱟ ᱯᱮ, ᱱᱚᱜᱼᱚᱭ ᱥᱚᱲᱮᱧ ᱮᱢᱟᱭ ᱠᱟᱱᱟ, ᱡᱚᱢ ᱠᱟᱜ ᱠᱟᱱᱟᱭ᱾ ᱟᱨ ᱤᱱᱟᱹ ᱯᱚᱨᱮᱛᱮ ᱵᱟᱲᱟᱭ ᱜᱮᱭᱟ ᱯᱮ ᱵᱟᱹᱦᱩ ᱠᱩᱲᱤᱭᱟᱜ ᱠᱟᱹᱢᱤ᱾ ᱛᱚ ᱟᱞᱮ ᱵᱟᱠᱷᱨᱟ ᱪᱚᱸᱫᱟ ᱵᱟᱥᱟᱝ ᱞᱟᱹᱜᱤᱫ ᱛᱮ ᱱᱚᱜᱼᱚᱭ ᱨᱮᱰᱤᱜ ᱠᱟᱹᱱᱟᱹᱧ᱾ ᱟᱨ ᱢᱚᱥᱞᱟ ᱠᱚ ᱯᱮᱥᱟᱭᱮᱫ ᱟᱹᱧ᱾ ᱟᱨ ᱱᱩᱭ ᱫᱚ ᱜᱨᱟᱭᱱᱰᱟᱨ ᱫᱚ ᱥᱚᱠᱛᱚ ᱵᱚᱛᱚᱨᱟᱜᱼᱟᱭ᱾ ᱟᱨ ᱫᱚ ᱫᱟᱹᱲ ᱠᱮᱜᱼᱟᱭ, ᱠᱮᱢᱮᱨᱟ ᱴᱷᱮᱱᱮ ᱦᱮᱡ ᱞᱮᱱᱟ ᱧᱮᱞ ᱛᱮ, ᱟᱨ ᱫᱚ ᱵᱚᱛᱚᱨ ᱛᱮ ᱫᱟᱹᱲ ᱠᱟᱛᱮ ᱤᱧ ᱴᱷᱮᱱᱮ ᱥᱮᱴᱮᱨ ᱮᱱᱟᱭ᱾ ᱟᱨ ᱚᱱᱠᱟ ᱜᱮ ᱪᱟᱹᱞᱩ ᱟᱠᱟᱱᱟ᱾ ᱟᱨ ᱩᱱᱟᱹᱜ ᱫᱤᱱ ᱫᱚ ᱮᱠᱞᱟᱧ ᱛᱟᱦᱮᱸ ᱠᱟᱱᱟ, ᱛᱚ ᱚᱱᱠᱟ ᱪᱮᱫ ᱞᱮᱠᱟ ᱯᱟᱨᱮᱥᱟᱱ ᱵᱟᱝ ᱵᱩᱡᱷᱟᱹᱜ ᱠᱟᱱ ᱛᱟᱦᱮᱱ ᱠᱟᱹᱢᱤ ᱨᱮᱱᱟᱜ᱾ ᱟᱨ ᱱᱤᱛᱚᱜ ᱫᱚ ᱜᱤᱫᱽᱨᱟᱹ ᱥᱟᱶ ᱛᱮᱫᱚ ᱞᱮᱴᱚᱜ ᱜᱮᱭᱟ ᱡᱟᱦᱟᱱᱟᱜ ᱠᱟᱹᱢᱤ ᱜᱮ, ᱢᱚᱛᱞᱚᱵ ᱨᱟᱜᱟᱭ, ᱪᱤᱠᱟᱹᱭᱟᱭ, ᱦᱮᱸ ᱥᱮ᱾ ᱛᱚ ᱪᱚᱞᱚ, ᱧᱮᱞ ᱯᱮ ᱪᱮᱫ ᱠᱚᱧ ᱪᱤᱠᱟᱹᱭᱮᱫᱼᱟ᱾ ᱟᱨ ᱱᱩᱜᱼᱩᱭ ᱧᱮᱞᱮ ᱯᱮ, ᱯᱟᱜᱽᱞᱤ ᱪᱮᱫ ᱞᱮᱠᱟᱭ ᱠᱟᱹᱢᱤ ᱠᱟᱱᱟ᱾ ᱵᱤᱴᱤ! ᱮᱭ! ᱮᱜᱮᱨᱮ ᱨᱮᱦᱚᱸᱭ ᱦᱟᱹᱲᱩᱵᱚᱜᱼᱟ᱾ ᱚᱡᱽ ᱢᱟ ᱚᱡᱽ᱾ ᱮᱭ ᱯᱟᱸᱡᱟ ᱦᱟᱠᱟ, ᱯᱟᱸᱡᱟ ᱦᱟᱠᱟ, ᱪᱮᱫ ᱮᱢ ᱥᱮᱴᱮᱨᱟ, ᱮ ᱵᱷᱚᱜᱚᱵᱟᱱ᱾ ᱢᱟ᱾ ᱪᱩᱸᱰᱩ ᱛᱮ ᱡᱟᱦᱟᱸ ᱛᱤᱱᱟᱹᱜ ᱥᱮᱴᱮᱨᱟᱭ ᱡᱷᱚᱛᱚ ᱟᱡᱟᱜ᱾ ᱫᱚᱦᱚᱭ ᱢᱮ, ᱫᱮ᱾ ᱫᱮ ᱢᱟ᱾ ᱥᱳᱱᱟ᱾ ᱮᱸᱜᱟ ᱦᱚᱱ ᱨᱩᱴᱩ ᱯᱩᱴᱩ ᱯᱩᱨᱟᱹ ᱞᱤᱧ ᱪᱷᱩᱴᱟᱹᱣ ᱠᱟᱱᱟ᱾ ᱟᱨ ᱵᱤᱴᱤ ᱫᱚ ᱪᱚᱸᱫᱟ ᱵᱟᱥᱟᱝ ᱴᱷᱮᱱ ᱛᱟᱦᱮᱸ ᱫᱚ ᱟᱹᱰᱤ ᱨᱟᱹᱥᱠᱟᱹᱭ ᱵᱩᱡᱷᱟᱹᱣᱟᱭ᱾ ᱤᱧ ᱴᱷᱮᱱ ᱠᱷᱚᱱ ᱫᱚ ᱵᱟᱝ ᱪᱟᱞᱟᱜ ᱥᱟᱱᱟᱭᱮᱭᱟ ᱥᱮ᱾ ᱯᱷᱤᱨ ᱚᱱᱠᱟ ᱜᱮ ᱦᱮᱵᱮ ᱟᱛᱮ ᱜᱮ ᱪᱚᱸᱫᱟ ᱵᱟᱲᱟ ᱦᱩᱭᱩᱜᱼᱟ᱾ ᱟᱨ ᱢᱤᱢᱤᱫ ᱫᱤᱱ ᱫᱚ ᱟᱡ ᱵᱩᱰᱷᱤ ᱟᱭᱳ ᱴᱷᱮᱱᱮ ᱛᱟᱦᱮᱱ ᱜᱮᱭᱟ᱾ ᱛᱚᱵᱮ ᱛᱮᱦᱮᱧ ᱫᱚ ᱵᱟᱭ ᱪᱟᱞᱟᱜ ᱠᱟᱱ ᱠᱷᱟᱱ ᱫᱚ ᱦᱮᱵᱮ ᱟᱛᱮ ᱟᱫᱚ ᱪᱚᱸᱫᱟ ᱦᱩᱭ ᱟᱹᱞᱤᱧ ᱠᱟᱱᱟ᱾ ᱟᱨ ᱪᱚᱞᱚ, ᱚᱱᱠᱟ ᱢᱟ ᱦᱩᱭᱩᱜ ᱜᱮᱭᱟ, ᱦᱮᱸ ᱥᱮ, ᱜᱤᱫᱽᱨᱟᱹ ᱟᱭᱳ ᱦᱚᱲ ᱢᱟ᱾ ᱟᱨ ᱱᱤᱛᱚᱜ ᱜᱮ ᱫᱚᱥᱟᱨ ᱛᱮ ᱱᱟᱦᱟᱜ ᱤᱧ ᱮᱦᱚᱵ ᱨᱩᱣᱟᱹᱲᱮᱜᱼᱟ ᱤᱭᱩᱴᱩᱵᱽ ᱪᱮᱱᱮᱞ᱾ ᱛᱚ ᱠᱩᱥᱤᱭᱟᱜ ᱠᱷᱟᱱ ᱫᱚᱯᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵᱽ ᱯᱮ ᱟᱨ ᱟᱯᱮᱭᱟᱜ ᱥᱟᱯᱳᱨᱴ ᱤᱢᱟᱹᱧ ᱯᱮ᱾ ᱟᱨ ᱩᱱᱟᱹᱜ ᱫᱤᱱ ᱵᱚᱱᱫ ᱯᱚᱨᱮ ᱫᱩᱥᱨᱟᱹ ᱠᱷᱩᱞᱟᱹᱣ ᱞᱮᱠᱷᱟᱱ ᱫᱚ ᱪᱮᱱᱮᱞ ᱫᱚ ᱚᱱᱠᱟ ᱫᱚ ᱵᱷᱤᱭᱩᱡᱽ ᱠᱚ ᱵᱟᱠᱚ ᱦᱤᱡᱩᱜ ᱜᱮᱭᱟ᱾ ᱯᱷᱤᱨ ᱵᱷᱤ ᱪᱚᱞᱚ, ᱞᱟᱹᱭ ᱤᱧ ᱫᱚᱥᱟᱨ ᱛᱮ ᱴᱨᱟᱭ ᱦᱩᱭ ᱞᱮᱱ ᱜᱮ, ᱠᱤᱥᱢᱚᱛ ᱥᱟᱛ ᱮᱢᱚᱜ ᱠᱟᱱᱟᱭ ᱥᱮ ᱵᱟᱭ ᱮᱢᱚᱜ ᱠᱟᱱᱟᱭ᱾ ᱵᱟᱝᱟ ᱥᱮ, ᱢᱩᱡ ᱦᱚᱸ ᱢᱤᱫᱴᱟᱝ ᱠᱷᱩᱱᱴᱤ ᱨᱮ ᱫᱮᱡ ᱞᱟᱹᱜᱤᱫ 50 ᱡᱚᱠᱷᱟ ᱠᱷᱚᱱᱟᱜ ᱡᱟᱹᱥᱛᱤ ᱪᱮᱥᱴᱟᱭᱟ᱾ ᱟᱨ ᱤᱧ ᱢᱟ ᱢᱤᱫ ᱡᱚᱠᱷᱟ ᱚᱞᱨᱮᱰᱤ ᱪᱮᱥᱴᱟ ᱦᱩᱭ ᱞᱮᱱ, ᱟᱫᱚ ᱫᱚᱥᱟᱨ ᱛᱮ ᱟᱨ ᱢᱤᱫ ᱡᱚᱠᱷᱟᱧ ᱪᱮᱥᱴᱟᱭᱟ, ᱵᱟᱝ ᱦᱩᱭᱩᱜ ᱠᱷᱟᱱ ᱟᱨᱦᱚᱸ ᱪᱮᱥᱴᱟ ᱦᱩᱭᱩᱜᱼᱟ, ᱚᱱᱠᱟ ᱜᱮ ᱪᱟᱹᱞᱩ ᱦᱩᱭᱩᱜᱼᱟ᱾ ᱟᱨ ᱡᱟᱶᱟᱭ ᱯᱚᱨᱮ ᱢᱟ ᱟᱹᱰᱤᱜᱟᱱ ᱨᱮᱥᱴᱨᱤᱠᱮᱥᱚᱱ ᱥᱮ, ᱠᱤ ᱥᱟᱨᱟ ᱜᱷᱟᱹᱲᱤᱡ ᱯᱷᱳᱱ ᱥᱟᱵ, ᱚᱱᱟ ᱠᱚ ᱢᱟᱱᱟ ᱜᱮᱭᱟ᱾ ᱛᱚ ᱯᱷᱤᱨ ᱠᱚᱨᱟᱣ ᱵᱟᱭ ᱜᱟᱱᱚᱜ ᱠᱟᱱᱟ ᱵᱞᱚᱜᱤᱝ ᱵᱷᱤᱰᱤᱭᱳ ᱠᱚ᱾ ᱟᱨ ᱠᱷᱟᱥ ᱠᱟᱨᱮ ᱟᱹᱛᱩ ᱫᱤᱥᱚᱢ ᱨᱮᱢ ᱛᱟᱦᱮᱱ ᱠᱷᱟᱱ ᱢᱟ ᱛᱟᱹᱦᱩ ᱨᱮᱥᱴᱨᱤᱠᱮᱥᱚᱱ ᱛᱟᱦᱮᱱᱟ ᱠᱤ ᱟᱞᱮ ᱵᱟᱹᱦᱩ ᱥᱟᱨᱟ ᱜᱷᱟᱹᱲᱤᱡ ᱯᱷᱳᱱᱮ ᱥᱟᱵᱟ᱾ ᱛᱚ ᱪᱷᱟᱲᱟ, ᱤᱱᱟᱹ ᱵᱷᱤᱛᱤᱨ ᱠᱷᱚᱱᱟᱜ ᱜᱮ ᱡᱟᱦᱟᱸ ᱛᱤᱱᱟᱹᱜ ᱥᱚᱢᱵᱷᱚᱵ ᱤᱱᱟᱹᱝ ᱨᱮᱦᱚᱸ ᱠᱚᱨᱟᱣ ᱦᱩᱭᱩᱜ ᱠᱟᱱᱟ ᱟᱯᱱᱟᱨ ᱞᱟᱹᱜᱤᱫ ᱛᱮ, ᱱᱤᱡᱚᱨ ᱞᱟᱹᱜᱤᱫ ᱛᱮᱜᱮ ᱠᱚᱨᱟᱣ ᱦᱩᱭᱩᱜ ᱠᱟᱱᱟ, ᱦᱮᱸ ᱥᱮ, ᱦᱚᱲ ᱞᱟᱹᱜᱤᱫ ᱛᱮᱫᱚ ᱵᱟᱝ ᱜᱮ᱾ ᱯᱷᱤᱨ ᱪᱚᱞᱚ ᱧᱮᱞ ᱤᱧ ᱯᱮ, ᱱᱚᱜᱼᱚ ᱱᱚᱝᱠᱟ ᱜᱮ ᱮᱸᱜᱟ ᱦᱚᱱ ᱞᱤᱧ ᱪᱷᱩᱴᱟᱹᱣ ᱠᱟᱱᱟ᱾ ᱨᱩᱴᱩ ᱯᱩᱴᱩ, ᱨᱩᱴᱩ ᱯᱩᱴᱩ᱾ ᱤᱧ ᱛᱤᱱᱟᱹᱜ ᱤᱧ ᱠᱟᱹᱢᱤᱭᱟ, ᱟᱡ ᱦᱚᱸ ᱩᱱᱟᱹᱜ ᱜᱮ ᱠᱟᱹᱢᱤᱭᱟᱭ᱾ ᱞᱟᱭᱤᱯᱷ ᱨᱮᱫᱚ ᱟᱹᱰᱤᱜᱟᱱ ᱜᱷᱚᱴᱚᱱᱟ ᱫᱩᱨᱜᱷᱚᱴᱚᱱᱟ ᱢᱮᱱᱟᱜ ᱜᱮᱭᱟ, ᱦᱮᱸ ᱥᱮ᱾ ᱛᱚ ᱢᱤᱢᱤᱫᱴᱟᱝ ᱱᱚᱝᱠᱟ ᱟᱵᱚ ᱥᱟᱞᱟᱜ ᱜᱷᱚᱴᱚᱱᱟ ᱜᱷᱚᱴᱟᱜᱼᱟ ᱠᱤ ᱯᱩᱨᱟᱹ ᱦᱚᱭ ᱵᱟᱹᱨᱰᱩ ᱞᱮᱠᱟ ᱦᱤᱡᱩᱜᱼᱟ ᱟᱨ ᱟᱵᱚᱣᱟᱜ ᱥᱟᱱᱟᱢ ᱠᱩᱠᱢᱩ ᱠᱚᱭ ᱨᱟᱹᱯᱩᱫ ᱤᱫᱤᱭᱟ᱾ ᱢᱮᱱᱠᱷᱟᱱ ᱱᱚᱝᱠᱟ ᱛᱮᱦᱚᱸ ᱦᱚᱭ ᱵᱟᱹᱨᱰᱩ ᱠᱚ ᱡᱚᱠᱷᱚᱱ ᱦᱤᱡᱩᱜᱼᱟ, ᱟᱵᱚᱣᱟᱜ ᱚᱲᱟᱜ ᱫᱩᱣᱟᱹᱨ ᱠᱚᱦᱚᱸᱭ ᱨᱟᱹᱯᱩᱫ ᱜᱮᱭᱟ᱾ ᱟᱨ ᱚᱲᱟᱜ ᱫᱩᱣᱟᱹᱨ ᱨᱟᱹᱯᱩᱫ ᱯᱚᱨᱮ ᱪᱮᱫ ᱟᱵᱚ ᱫᱚᱥᱟᱨ ᱛᱮ ᱚᱲᱟᱜ ᱫᱩᱣᱟᱹᱨ ᱵᱟᱵᱚ ᱵᱮᱱᱟᱣ ᱨᱩᱣᱟᱹᱲ ᱛᱮ, ᱥᱮ ᱵᱚᱦᱚᱜ ᱩᱢᱩᱞ ᱞᱟᱹᱜᱤᱫ ᱛᱮ ᱟᱨ ᱫᱚᱥᱨᱟ ᱟᱵᱚ ᱵᱚᱦᱚᱜ ᱪᱮᱛᱟᱱ ᱨᱮ ᱥᱟᱹᱲᱤᱢ ᱵᱟᱵᱚ ᱵᱮᱱᱟᱣ ᱡᱚᱝᱟ? ᱵᱮᱱᱟᱣ ᱜᱮᱭᱟᱵᱚᱱ ᱥᱮ᱾ ᱚᱱᱠᱟᱜᱮ ᱦᱳᱭ, ᱵᱟᱹᱨᱰᱩ ᱦᱮᱡ ᱠᱚᱜ ᱨᱮᱦᱚᱸ ᱠᱤᱪᱷᱤ ᱱᱟ ᱠᱤᱪᱷᱤ ᱡᱤᱱᱤᱥ ᱢᱟ ᱥᱟᱨᱮᱡ ᱠᱚᱜ ᱜᱮᱭᱟ, ᱡᱟᱦᱟᱸ ᱠᱤ ᱟᱵᱚᱣᱟᱜ ᱠᱟᱹᱢᱤ ᱨᱮ ᱞᱟᱜᱟᱜᱼᱟ᱾ ᱦᱩᱭᱛᱚ ᱦᱩᱭ ᱫᱟᱲᱮᱭᱟᱜᱼᱟ ᱴᱟᱠᱟ ᱯᱩᱭᱥᱟᱹ ᱵᱟᱭ ᱛᱟᱦᱮᱱᱟ, ᱦᱩᱭᱛᱚ ᱦᱩᱭ ᱫᱟᱲᱮᱭᱟᱜᱼᱟ ᱠᱤ ᱵᱩᱥᱩᱵ ᱠᱚ, ᱥᱮᱱᱦᱮᱨ ᱠᱚ, ᱢᱟᱫ ᱠᱚ, ᱚᱱᱟ ᱠᱚ ᱛᱟᱦᱮᱱᱟ᱾ ᱡᱟᱦᱟᱸ ᱛᱤᱱᱟᱹᱜ ᱚᱸᱰᱮ ᱜᱮ ᱢᱤᱫᱴᱟᱝ ᱦᱩᱰᱤᱧ ᱫᱷᱟᱨᱟ ᱚᱲᱟᱜ ᱢᱟᱵᱚᱱ ᱵᱮᱱᱟᱣ ᱫᱟᱲᱮᱭᱟᱜ ᱜᱮᱭᱟ ᱥᱮ᱾ ᱚᱱᱠᱟ ᱜᱮ ᱡᱟᱦᱟᱱᱟᱜ ᱜᱮ ᱦᱩᱭ ᱦᱚᱪᱚᱱᱤᱡ ᱞᱟᱭᱤᱯᱷ ᱨᱮᱫᱚ, ᱠᱤᱱᱛᱩ ᱛᱤᱥ ᱦᱚᱸ ᱦᱳᱯ ᱫᱚ ᱟᱞᱚᱯᱮ ᱟᱲᱟᱜᱟ ᱠᱤ ᱤᱧᱟᱹᱜ ᱡᱷᱚᱛᱚᱱᱟᱜ ᱪᱟᱵᱟᱭᱮᱱᱟ ᱟᱨ ᱫᱚᱥᱟᱨ ᱛᱮ ᱤᱧᱟᱹᱜ ᱪᱮᱫ ᱦᱚᱸ ᱵᱟᱭ ᱦᱩᱭ ᱫᱟᱲᱮᱭᱟᱜᱼᱟ᱾ ᱡᱷᱚᱛᱚᱱᱟᱜ ᱦᱩᱭ ᱫᱟᱲᱮᱭᱟᱜᱼᱟ, ᱵᱟᱥ ᱠᱳᱥᱤᱥ ᱡᱟᱹᱨᱤ ᱫᱚᱦᱚᱭ ᱯᱮ᱾ ᱟᱨ ᱢᱤᱫ ᱫᱤᱱ ᱵᱟᱝ ᱢᱤᱫ ᱫᱤᱱ ᱢᱟ ᱥᱟᱠᱥᱮᱥ ᱢᱟ ᱧᱟᱢᱚᱜ ᱜᱮᱭᱟ, ᱡᱩᱫᱤ ᱪᱮᱥᱴᱟᱭ ᱠᱷᱟᱱᱮᱢ᱾ ᱦᱩᱭᱛᱚ ᱦᱩᱭ ᱫᱟᱲᱮᱭᱟᱜᱼᱟ ᱠᱟᱹᱡ ᱞᱮᱴ ᱨᱮ ᱦᱩᱭᱩᱜᱼᱟ, ᱢᱮᱱᱠᱷᱟᱱ ᱪᱮᱫ ᱦᱚᱸ ᱵᱟᱝ ᱠᱟᱱᱟ᱾ ᱪᱮᱥᱴᱟ ᱡᱟᱹᱨᱤ ᱨᱟᱠᱷᱚ, ᱱᱤᱥᱪᱤᱱᱛᱚ ᱵᱷᱟᱵᱮ ᱧᱟᱢ ᱜᱮᱭᱟᱢ ᱥᱟᱠᱥᱮᱥ ᱫᱚ᱾ ᱛᱮᱦᱮᱧᱟᱜ ᱵᱷᱤᱰᱤᱭᱳ ᱨᱮᱫᱚ ᱛᱚᱵᱮ ᱤᱱᱟᱹᱝ ᱜᱮ᱾ ᱡᱩᱫᱤ ᱯᱮ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾